ᱫᱤᱠᱩ ᱠᱩᱲᱤ ᱦᱚᱯᱚᱱ ᱱᱚᱝᱠᱟ ᱛᱤᱸᱜᱩ ᱟᱠᱟᱱᱟ ᱟᱨ ᱱᱟᱦᱟ ᱱᱟᱝᱠᱟᱱ ᱱᱟᱨᱠᱳᱞ ᱛᱟᱭ, ᱢᱟᱱᱮ ᱵᱚᱸᱜᱟ ᱚᱲᱟᱜ ᱮ ᱪᱟᱞᱟᱣ ᱞᱮᱱᱟ ᱛᱚ, ᱟᱹᱰᱤ ᱥᱮᱬᱟ ᱥᱮᱬᱟ ᱱᱟᱨᱠᱳᱞ ᱛᱟᱭ ᱮᱸᱜᱟᱛᱮᱭ ᱫᱚᱦᱚ ᱟᱠᱟᱫᱟ ᱛᱷᱟᱹᱨᱤ ᱨᱮ᱾ ᱟᱫᱚᱧ ᱠᱚᱭᱚᱜ ᱟᱜ ᱠᱟᱱᱟ, ᱵᱟᱵᱟ, ᱪᱮᱫ ᱱᱟᱨᱠᱳᱞ ᱭᱟ? ᱮᱸᱜᱟᱛᱮ ᱤᱱᱠᱟᱹ ᱠᱟᱛᱮ ᱡᱟᱦᱟᱸ ᱠᱟᱱ ᱜᱮ, ᱟᱫᱚᱧ ᱞᱟᱹᱭᱫᱟ, ᱵᱟᱝ ᱜᱟᱱᱚᱜᱼᱟ, ᱵᱟᱥ ᱠᱚᱠᱚ ᱫᱟᱹᱲ ᱢᱟᱹᱲᱟ, ᱦᱟᱯᱮ ᱥᱮ ᱠᱟᱹᱴᱤᱡ ᱧᱮᱞ ᱧᱚᱜᱟ᱾ ᱠᱚᱭᱚᱜ ᱵᱟᱲᱟ ᱠᱮᱫᱮ ᱛᱤᱧ, ᱟᱫᱚᱧ ᱢᱮᱛᱟᱭ ᱠᱟᱱᱟ, ᱦᱮᱸ ᱜᱚ, ᱠᱳᱛᱷᱟᱭ ᱡᱟᱵᱮ? ᱞᱟᱹᱭᱫᱟᱭ, ᱢᱚᱰᱜᱚᱫᱟ ᱡᱟᱵᱚ, ᱟᱞᱮ ᱚᱱᱛᱮ ᱫᱚ ᱢᱚᱰᱜᱚᱫᱟ ᱢᱮᱱᱟᱜᱼᱟ᱾ ᱟᱫᱚ ᱱᱟᱜ ᱠᱷᱟᱱ ᱢᱤᱫᱴᱮᱱ 12 ᱢᱟᱭᱤᱞ ᱫᱟᱲᱟᱝ ᱢᱮᱱᱟᱜᱼᱟ, ᱵᱮᱥ ᱢᱟᱨᱟᱝ ᱩᱛᱟᱹᱨ ᱫᱟᱲᱟᱝ᱾ ᱟᱫᱚ ᱱᱟᱜ ᱠᱷᱟᱱ ᱤᱱ ᱥᱚᱢᱚᱭ ᱟᱫᱚᱧ ᱫᱮᱡ ᱟᱠᱟᱱᱟ, ᱫᱮᱡ ᱠᱟᱛᱮ ᱟᱫᱚᱧ ᱞᱟᱹᱭᱫᱟ, ᱤᱧᱟᱹᱜ ᱛᱟᱭᱚᱢ ᱞᱟᱦᱟ ᱠᱚᱨᱮ ᱚᱠᱚᱭ ᱠᱚ ᱢᱮᱱᱟᱜ ᱠᱚᱣᱟ, ᱱᱟᱜ ᱠᱷᱟᱱ ᱡᱟᱹᱯᱤᱫᱟ, ᱚᱠᱟ ᱠᱚᱨᱮᱧ ᱠᱟᱬᱜᱚᱢ ᱟᱸᱜᱟᱞ ᱠᱚᱣᱟ, ᱦᱟᱯᱮ ᱥᱮᱧ ᱠᱚᱭᱚᱜ ᱞᱮᱜᱮ᱾ ᱮᱸᱜᱟᱛᱮ ᱱᱟᱜ ᱠᱷᱟᱱ ᱡᱟᱹᱯᱤᱫ ᱡᱟᱹᱯᱤᱫ ᱤᱧ ᱞᱟᱜᱟ ᱠᱟᱫᱟᱭ, ᱞᱟᱜᱟ ᱠᱟᱫᱟᱭ, ᱤᱧ ᱦᱚᱸᱧ ᱞᱟᱲᱟᱜ ᱠᱟᱱ ᱜᱮᱭᱟ᱾ ᱟᱫᱚ ᱩᱱᱤ ᱠᱩᱲᱤ ᱦᱚᱯᱚᱱ ᱦᱚᱸ ᱤᱧᱟᱹᱜ ᱛᱟᱭᱚᱢ ᱨᱮᱭ ᱛᱤᱸᱜᱩ ᱟᱠᱟᱱᱟ ᱟᱨ ᱱᱟᱨᱠᱳᱞ ᱫᱚ ᱥᱟᱢᱟᱝ ᱨᱮᱭ ᱫᱚᱦᱚ ᱟᱠᱟᱫ ᱛᱟᱭᱟ ᱮᱸᱜᱟᱛᱮ᱾ ᱮᱸᱜᱟᱛᱮ ᱡᱚᱠᱷᱚᱱ ᱜᱟᱹᱰᱤ ᱞᱟᱜᱟ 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 ᱜᱮᱭᱟᱨ ᱮ ᱪᱮᱧᱡᱽ ᱜᱚᱫ ᱠᱮᱫᱟ, ᱫᱷᱚᱯᱟᱠ ᱜᱚᱫ ᱮᱱᱟ᱾ ᱡᱚᱠᱷᱚᱱ ᱠᱷᱟᱱ ᱜᱮ ᱫᱷᱚᱯᱟᱠ ᱜᱚᱫ ᱮᱱᱟ, ᱩᱱ ᱠᱷᱟᱱ ᱜᱮ ᱩᱱᱤᱭᱟᱜ ᱱᱟᱨᱠᱳᱞ ᱛᱤᱧ ᱵᱟᱡᱟᱣ ᱜᱚᱫ ᱮᱱᱟ᱾ ᱡᱚᱠᱷᱚᱱᱤᱧ ᱵᱟᱡᱟᱜ ᱠᱟᱱᱟ, ᱩᱱ ᱠᱷᱟᱱ ᱜᱮ ᱠᱟᱹᱴᱤᱡ ᱚᱥᱩᱵᱤᱫᱷᱟᱜ ᱠᱟᱱᱟ᱾ ᱟᱨᱚ ᱯᱞᱮᱴ ᱢᱟ ᱢᱮᱱᱟᱜ ᱜᱮᱭᱟ, ᱜᱷᱩᱜᱽᱱᱤ ᱢᱟᱧ ᱥᱟᱵ ᱟᱠᱟᱫ ᱜᱮ᱾ ᱟᱫᱚᱧ ᱢᱮᱛᱟᱭ ᱠᱟᱱᱟ, "এ মাসি, তোমার নারকোলটা একটু সরাও তো।" ᱞᱟᱹᱭᱫᱟ, "তোমার নারকোলটা কি অসুবিধা করছে?" ᱱᱚᱝᱠᱟ ᱚᱥᱩᱵᱤᱫᱷᱟᱜ ᱠᱟᱱᱟ, ᱤᱧ ᱜᱤᱧ ᱵᱩᱡᱷᱟᱹᱣ ᱮᱫᱟ᱾ ᱡᱚᱠᱷᱚᱱ ᱠᱷᱟᱱ ᱜᱮ ᱜᱟᱹᱰᱤ ᱵᱨᱮᱠ ᱮᱫᱟ, ᱩᱱ ᱠᱷᱟᱱ ᱜᱮ ᱟᱢᱟᱜ ᱱᱟᱨᱠᱳᱞ ᱛᱮ ᱰᱷᱟᱭ ᱰᱷᱟᱭᱤᱧ ᱵᱟᱡᱟᱜ ᱠᱟᱱᱟ᱾ ᱟᱨ ᱡᱚᱠᱷᱚᱱ ᱠᱷᱟᱱ ᱜᱤᱧ ᱵᱟᱡᱟᱜ ᱠᱟᱱᱟ, ᱩᱱ ᱠᱷᱟᱱ ᱜᱮ ᱤᱧᱟᱹᱜ ᱜᱷᱩᱜᱽᱱᱤ ᱨᱟᱥᱮ ᱫᱚ ᱵᱟᱹᱭ ᱵᱟᱹᱭ ᱛᱮ ᱪᱚᱨᱚᱠ ᱪᱚᱨᱚᱠ ᱦᱤᱨᱤᱡᱚᱜ ᱠᱟᱱᱟ᱾ ᱟᱫᱚ ᱵᱟᱝ ᱦᱤᱨᱤᱡᱚᱜᱼᱟ ᱡᱚᱠᱷᱚᱱᱮ ᱛᱟᱹᱯᱤᱧ ᱢᱮᱭᱟ? ᱦᱮᱸ, ᱟᱨ ᱟᱞᱮ ᱥᱮᱫ ᱨᱮ ᱤᱧ ᱱᱟᱣᱟ ᱱᱟᱣᱟ ᱴᱳᱴᱳ ᱰᱨᱟᱭᱵᱷᱟᱨᱤᱧ ᱥᱮᱬᱟ ᱟᱠᱟᱫᱟ᱾ ᱟᱨ ᱯᱮᱯᱟᱨ ᱠᱚᱧ ᱟᱹᱠᱷᱨᱤᱧ ᱵᱟᱲᱟᱭ ᱜᱮᱭᱟ᱾ ᱟᱫᱚ ᱩᱱᱠᱩ ᱫᱚ ᱩᱞᱴᱟᱹ ᱜᱮᱠᱚ ᱵᱩᱡᱽ ᱮᱫᱟ ᱥᱮ ᱪᱮᱫ ᱞᱮᱠᱟ ᱫᱤᱠᱩ ᱠᱟᱛᱷᱟ ᱛᱮ᱾ ᱟᱫᱚ ᱱᱟᱜ ᱠᱷᱟᱱ ᱤᱱᱠᱟᱹ ᱠᱟᱛᱮ ᱫᱚᱢᱮ ᱠᱚ ᱡᱟᱹᱯᱤᱫᱟ, ᱟᱞᱮ ᱥᱮᱫ 8ᱴᱟ 9ᱴᱟ ᱯᱚᱨᱡᱚᱱᱛᱚ ᱠᱚ ᱡᱟᱹᱯᱤᱫᱟ᱾ ᱟᱫᱚ ᱡᱟᱹᱯᱤᱫ ᱠᱮᱫᱟ ᱢᱤᱫᱴᱮᱱ ᱠᱩᱲᱤ ᱦᱚᱯᱚᱱ, ᱟᱫᱚᱧ ᱢᱮᱛᱟᱭ ᱠᱟᱱᱟ, "ও বৌদি, বৌদি, খুলো না।" ᱵᱮᱥ ᱤᱧ ᱦᱚᱦᱚᱣᱟᱭ ᱠᱟᱱᱟ, ᱮᱸᱜᱟᱛᱮ ᱵᱟᱭ ᱵᱮᱨᱮᱫ ᱞᱮᱱᱟ᱾ ᱟᱫᱚ ᱞᱟᱹᱭᱫᱟ, "কী রে, কী ব্যাপার?" তা বৌদি, দমে ঘুমাইছিলে, তার জন্য ঘুমের ঘোরে নিচে ঢুকাইন দিয়ে আলম। ᱢᱟᱱᱮ ᱯᱮᱯᱟᱨ ᱤᱧ ᱥᱟᱢᱵᱟᱣ ᱦᱚᱴᱚ ᱠᱟᱫᱟ ᱞᱟᱛᱟᱨ ᱛᱮ, ᱥᱤᱞᱯᱤᱧ ᱞᱟᱛᱟᱨ ᱛᱮ ᱯᱮᱯᱟᱨ ᱤᱧ ᱥᱟᱢᱵᱟᱣ ᱦᱚᱴᱚ ᱟᱫᱮᱭᱟ᱾ ᱟᱫᱚᱧ ᱢᱮᱛᱟᱭ ᱠᱟᱱᱟ, "ᱵᱳᱫᱤ, ᱟᱫᱚ ᱢᱤᱫ ᱫᱤᱱ ᱫᱚ ᱱᱟᱜ ᱠᱷᱟᱱ ᱯᱷᱚᱞᱤᱧ ᱤᱫᱤ ᱟᱠᱟᱫᱟ᱾" ᱟᱫᱚ ᱞᱟᱹᱭᱫᱟ, "হ্যাঁ রে, এটা কেমন সাইজ?" ᱟᱫᱚᱧ ᱢᱮᱛᱟᱭ ᱠᱟᱱᱟ, "ᱦᱚᱞᱟ ᱢᱟᱦᱱᱫᱮᱨᱮᱢ ᱧᱮᱞ ᱞᱮᱠᱷᱟᱱ ᱪᱮᱫ ᱥᱟᱭᱤᱡᱽ ᱛᱟᱦᱮᱸ ᱞᱮᱱᱟ? আজকে কি সাইজ দেখেছো? কালকের সাইজটা দেখলে তোমার চোখটা ঘুরে যেত।" ᱟᱫᱚ ᱤᱱᱠᱟᱹ ᱠᱟᱛᱮ ᱟᱫᱚᱧ ᱢᱚᱱᱮᱭᱮᱫᱟ ᱡᱷᱚᱛᱚ ᱵᱮᱵᱽᱥᱟ ᱵᱟᱫ ᱠᱟᱛᱮ ᱮᱸᱜᱟᱛᱮ ᱴᱳᱴᱳ ᱜᱤᱧ ᱞᱟᱜᱟᱭᱟ᱾ ᱴᱳᱴᱳ ᱨᱤᱧ ᱞᱟᱜᱟ ᱠᱟᱫᱟ, ᱟᱫᱚᱧ ᱫᱮᱡ ᱟᱠᱟᱫᱮᱭᱟ ᱩᱱᱤ ᱠᱩᱲᱤ ᱦᱚᱯᱚᱱ ᱜᱮ᱾ ᱟᱫᱚᱧ ᱢᱮᱛᱟᱭ ᱠᱟᱱᱟ, "বৌদি, আরেকটু ভিতরে ঢোকাবো না বাইরে ছেড়ে দেবো?" ᱢᱟᱱᱮ ᱨᱟᱥᱛᱟ ᱠᱟᱹᱴᱤᱡ ᱠᱩᱪᱤᱛ ᱧᱚᱜ ᱜᱮᱭᱟ᱾ ᱟᱫᱚ ᱚᱸᱰᱮᱧ ᱢᱮᱛᱟᱭ ᱠᱟᱱᱟ, "ᱵᱳᱫᱤ, ᱟᱨ ᱮᱠᱴᱩ ᱰᱷᱩᱠᱟᱵᱚ ᱱᱟ ᱵᱟᱭᱨᱮ ᱪᱷᱮᱲᱮ ᱫᱮᱵᱚ?" ᱞᱟᱹᱭᱫᱟ, "ᱱᱟ, ᱡᱟᱪᱪᱷᱮ ᱱᱟ ᱛᱚ, ᱵᱟᱭᱨᱮ ᱪᱷᱮᱲᱮ ᱫᱟᱣ᱾" ᱟᱫᱚ ᱵᱟᱹᱭ ᱵᱟᱹᱭ ᱛᱤᱧ ᱟᱬᱜᱚ ᱦᱚᱴᱚ ᱠᱟᱫᱮᱭᱟ, ᱩᱱᱤ ᱦᱚᱸ ᱵᱟᱹᱭ ᱵᱟᱹᱭ ᱛᱮᱭ ᱪᱟᱞᱟᱣ ᱮᱱᱟ᱾ ᱩᱱᱤᱭᱟᱜ ᱠᱟᱛᱷᱟ ᱫᱚ ᱴᱷᱤᱠ ᱜᱮᱭᱟ, ᱟᱫᱚ ᱦᱚᱲ ᱚᱠᱟ ᱵᱚᱱ ᱵᱩᱡᱮᱫ? ᱦᱮᱸ ᱵᱟᱝᱟ? ᱟᱫᱚ ᱚᱱᱠᱟ ᱜᱮ ᱟᱞᱮ ᱥᱮᱫ ᱡᱮᱢᱚᱱ ᱩᱱᱠᱩ ᱜᱤᱫᱽᱨᱟᱹ ᱠᱚ ᱡᱚᱠᱷᱚᱱ ᱠᱚ ᱥᱮᱨᱮᱧᱟ, ᱱᱮᱛᱟᱨ ᱠᱚ ᱵᱚᱫᱢᱟᱥ ᱪᱟᱵᱟ ᱟᱠᱟᱱᱟ, ᱤᱭᱟᱹ ᱠᱚ ᱢᱮᱥᱟᱣᱟᱜᱼᱟ᱾ ᱫᱷᱚᱨᱚᱢ ᱫᱟᱥ ᱴᱩᱰᱩ ᱟᱞᱮ ᱥᱮᱫ ᱫᱚ ᱥᱮᱨᱚᱠᱚᱢ ᱥᱮᱨᱮᱧ ᱠᱟᱱᱟ᱾ ᱟᱫᱚ ᱱᱟᱠᱷᱟᱱ ᱠᱚ ᱥᱮᱨᱮᱧ ᱫᱟ, "ᱵᱩᱨᱩ ᱵᱩᱨᱩ ᱞᱟᱝ ᱤᱭᱟᱹ ᱠᱮᱫᱟ᱾" ᱡᱚᱠᱷᱚᱱ ᱠᱚ ᱦᱤᱲᱤᱧᱟ, ᱩᱱ ᱫᱚ ᱤᱭᱟᱹ ᱠᱚ ᱢᱮᱥᱟᱣᱟᱜᱼᱟ᱾ ᱢᱟᱱᱮ ᱫᱟᱬᱟ ᱠᱮᱫᱟ ᱴᱷᱮᱱ ᱫᱚ ᱚᱸᱰᱮ ᱦᱤᱲᱤᱧ ᱠᱮᱫᱟ, ᱤᱭᱟᱹ ᱠᱮᱫᱟ᱾ ᱮᱸᱜᱟᱛᱮ ᱱᱮᱛᱟᱨ ᱜᱤᱫᱽᱨᱟᱹᱣᱟᱜ ᱥᱮᱨᱮᱧ᱾ ᱟᱫᱚᱧ ᱢᱮᱛᱟᱭ ᱠᱟᱱᱟ, "ᱦᱮᱸᱭᱟ, ᱥᱩᱫᱷᱩ ᱫᱷᱚᱨᱚᱢ ᱫᱟᱥ ᱴᱩᱰᱩᱣᱟᱜ ᱜᱮ, ᱫᱟᱢᱯᱟ ᱜᱚᱲᱚᱢᱟᱜ ᱫᱚ ᱪᱮᱫ ᱦᱚᱸ ᱵᱟᱢ ᱵᱟᱲᱟᱭᱟ?" ᱟᱫᱚ, "ᱦᱚᱸ, ᱫᱟᱢᱯᱟ ᱜᱚᱲᱚᱢᱟᱜ ᱦᱚᱸᱧ ᱵᱟᱲᱟᱭᱟ᱾" ᱟᱫᱚ ᱫᱟᱢᱯᱟ ᱜᱚᱲᱚᱢᱟᱜ ᱮ ᱥᱮᱨᱮᱧ ᱫᱟ, "ᱜᱚᱲᱚ ᱵᱮᱛᱟ ᱨᱮ ᱜᱚᱲᱚᱢ ᱠᱩᱲᱤ, ᱥᱟᱞᱟᱵᱩᱱᱤ ᱨᱮ ᱥᱟᱞᱟ ᱥᱮ ᱧᱮᱯᱮᱞ, ᱪᱚᱱᱫᱚ ᱠᱚᱱᱟ ᱪᱚᱯ ᱞᱮᱠᱟ ᱤᱭᱟᱹ ᱛᱟᱢᱟ ᱫᱚ᱾ ᱨᱚᱥᱠᱩᱱᱰᱩ ᱨᱚᱥᱚᱜᱚᱞᱟ ᱨᱚᱲ ᱛᱟᱢ ᱟᱫᱚ᱾" ᱵᱮᱥ ᱚᱱᱠᱟᱧ ᱥᱮᱨᱮᱧ ᱮᱫᱟ᱾ ᱟᱫᱚ ᱞᱟᱹᱭᱫᱟ, "ᱮ ᱠᱟᱠᱩ, ᱢᱚᱰᱟᱨᱱ ᱠᱚ ᱢᱤᱫᱴᱮᱱ ᱵᱟᱨᱭᱟ ᱥᱮᱨᱮᱧᱟᱹᱧ?" ᱟᱫᱚᱧ ᱞᱟᱹᱭᱫᱟ, "ᱦᱚᱸ, ᱢᱟ ᱥᱮᱨᱮᱧ ᱢᱮ᱾" ᱩᱱ ᱫᱚ ᱥᱟᱣᱟᱱᱟᱜ ᱮ ᱥᱮᱨᱮᱧ ᱮᱫᱟ᱾ ᱫᱟ, "ᱚᱠᱟᱨᱮ ᱢᱮᱱᱟᱢᱟ, ᱪᱤᱠᱟᱹᱛᱮ ᱢᱮᱱᱟᱢᱟ, ᱩᱭᱦᱟᱹᱨᱤᱧ ᱠᱟᱱᱟᱢ ᱥᱮ ᱜᱚ, ᱤᱭᱟᱹᱧ ᱠᱟᱱᱟ᱾" ᱢᱟᱱᱮ ᱦᱤᱲᱤᱧ ᱠᱟᱫᱟ ᱚᱸᱰᱮ ᱫᱚ᱾ ᱢᱟᱱᱮ ᱱᱮᱛᱟᱨ ᱜᱤᱫᱽᱨᱟᱹ ᱫᱚ ᱟᱹᱰᱤ ᱡᱩᱴᱤᱞ ᱜᱤᱫᱽᱨᱟᱹ ᱠᱟᱱᱟ ᱠᱚ ᱵᱟᱹᱵᱩ᱾ ᱟᱨ ᱱᱮᱛᱟᱨ ᱜᱤᱫᱽᱨᱟᱹ ᱪᱮᱫ ᱮᱢ ᱢᱮᱛᱟᱭᱟ, ᱚᱱᱟ ᱜᱮ ᱟᱸᱡᱚᱢᱟ᱾ ᱱᱩᱱ ᱢᱟᱨᱟᱝ ᱜᱤᱫᱽᱨᱟᱹ ᱢᱮᱱᱟᱭᱟ, ᱵᱮᱥ, ᱫᱟᱫᱟ, ᱰᱤᱞᱤᱴ ᱟᱠᱟᱫ ᱵᱮᱱ᱾ ᱟᱫᱚ ᱱᱩᱱ ᱢᱟᱨᱟᱝ ᱜᱤᱫᱽᱨᱟᱹ ᱛᱚ, ᱟᱫᱚ ᱱᱩᱱ ᱢᱟᱨᱟᱝ, ᱟᱫᱚᱧ ᱢᱮᱛᱟᱭ ᱠᱟᱱᱟ, "ᱦᱮᱸ ᱵᱮᱴᱟ, ᱪᱮᱫᱟᱜ ᱟᱫᱚ ᱚᱱᱠᱟ ᱠᱚ ᱠᱩᱡ ᱵᱟᱲᱟᱭ ᱠᱟᱱᱟ?" ᱨᱟᱪᱟ ᱥᱮᱫ ᱡᱚᱝ ᱩᱥᱩᱨ ᱠᱟᱫᱮ ᱵᱟᱹᱵᱩ᱾ ᱟᱫᱚ ᱫᱚᱢᱮ ᱤᱧ ᱫᱟᱫᱟ ᱤᱨᱤᱞ ᱛᱮᱫ ᱠᱩᱲᱤ ᱛᱟᱠᱚ ᱱᱚᱰᱮ ᱢᱮᱱᱟᱜ ᱠᱚᱣᱟ, ᱤᱧ ᱦᱚᱸ ᱩᱱᱠᱩᱧ ᱫᱷᱟᱱᱫᱟᱧ ᱪᱟᱞᱟᱜ ᱠᱟᱱᱟ, ᱞᱟᱹᱭᱫᱟᱹᱧ ᱱᱟᱢᱵᱟᱨ ᱠᱚᱧ ᱮᱢᱟ ᱠᱚᱣᱟ, ᱛᱟᱦᱞᱮ ᱢᱤᱫ ᱵᱟᱨ ᱠᱟᱛᱷᱟᱧ ᱠᱩᱞᱤ ᱠᱚᱣᱟ᱾ "ᱦᱮᱸ ᱯᱮᱲᱟ ᱦᱚᱲ, ᱛᱤᱨᱮᱯᱮ ᱦᱮᱡ ᱟᱠᱟᱱᱟ?" ᱵᱮᱥ ᱯᱟᱴᱮᱫ ᱧᱚᱜ ᱤᱧ ᱪᱟᱞᱟᱜ ᱠᱟᱱᱟ᱾ ᱡᱚᱠᱷᱚᱱᱤᱧ ᱪᱟᱞᱟᱣ ᱠᱟᱱᱟ, ᱱᱟᱢᱵᱟᱨ ᱮᱢ ᱥᱚᱢᱚᱭ ᱜᱮ ᱜᱤᱫᱽᱨᱟᱹ ᱦᱮᱡ ᱠᱟᱛᱮ ᱞᱟᱹᱭᱫᱟᱭ, "ᱮ ᱠᱟᱠᱩᱧ ᱢᱩᱛᱩᱭᱟ?" "ᱦᱮᱭ, ᱱᱚᱰᱮ ᱟᱢ ᱠᱟᱠᱤ ᱛᱟᱠᱚ ᱢᱮᱱᱟᱜ ᱠᱚᱣᱟ, ᱪᱮᱫ ᱭᱟ ᱚᱱᱟ ᱠᱚᱫᱚᱢ ᱞᱟᱹᱭᱫᱟ?" ᱫᱟ, "ᱦᱮᱸ, ᱫᱚᱢᱮ ᱩᱥᱩᱨ ᱠᱟᱫᱤᱧᱟ᱾" ᱟᱫᱚᱧ ᱫᱟ, "ᱩᱥᱩᱨ ᱠᱟᱫ ᱢᱮᱭᱟ, ᱚᱱᱛᱮ ᱨᱮᱫᱚ ᱵᱟᱢ ᱪᱷᱩᱴᱟᱹᱜᱼᱟ?" ᱟᱫᱚᱧ ᱢᱮᱛᱟᱭ ᱠᱟᱱᱟ, "ᱛᱮᱦᱮᱧ ᱡᱩᱫᱤ ᱩᱥᱩᱨ ᱢᱮᱭᱟ, ᱵᱷᱚᱫᱨᱚ ᱠᱟᱛᱷᱟᱧ ᱞᱟᱹᱭᱟᱢ ᱠᱟᱱᱟ, ᱡᱩᱫᱤ ᱩᱥᱩᱨ ᱢᱮᱭᱟ, ᱞᱟᱹᱭ ᱢᱮ ᱡᱮ ᱥᱮᱨᱮᱧᱟᱹᱧ᱾ ᱥᱮᱨᱮᱧ ᱢᱟᱱᱮ ᱟᱢ ᱵᱩᱡᱽ ᱢᱮ ᱡᱮ ᱤᱧᱤᱧ ᱨᱟᱪᱟ ᱥᱮᱫᱟ, ᱦᱮᱸ ᱥᱮ?" ᱦᱮᱸ, ᱴᱷᱤᱠ ᱜᱮᱭᱟ᱾ ᱟᱫᱚ ᱱᱟᱜ ᱠᱷᱟᱱ ᱤᱱᱠᱟᱹ ᱠᱟᱛᱮᱫ, ᱟᱫᱚ ᱡᱚᱠᱷᱚᱱ ᱠᱷᱟᱱ ᱜᱮ ᱩᱥᱩᱨᱮ ᱠᱟᱱᱟ, ᱩᱱᱤ ᱜᱤᱫᱽᱨᱟᱹᱧ ᱢᱮᱛᱟᱭ ᱠᱟᱱᱟ, "ᱟᱢ ᱛᱮᱦᱮᱧ ᱠᱷᱚᱱ ᱡᱟᱦᱟᱸ ᱛᱤᱥ ᱡᱩᱫᱤ ᱩᱥᱩᱨ ᱢᱮᱭᱟ, ᱟᱢ ᱡᱟᱦᱟᱸᱭ ᱜᱮᱠᱚ ᱢᱮᱛᱟᱢᱟ ᱥᱮᱨᱮᱧᱟᱹᱧ, ᱚᱱᱟ ᱠᱟᱛᱷᱟ ᱜᱮ ᱢᱮᱛᱟ ᱠᱚ ᱢᱮ, ᱟᱨ ᱵᱟᱭᱨᱮ ᱪᱟᱞᱟᱜ ᱛᱟᱞᱟᱝ ᱢᱮ᱾" ᱤᱱᱟᱹ ᱯᱚᱨᱮ ᱪᱮᱫ ᱤᱧ ᱠᱷᱩᱞᱟᱹᱣ ᱠᱟᱜ ᱛᱟᱭᱟ, ᱜᱤᱫᱽᱨᱟᱹ ᱴᱷᱤᱠ ᱨᱟᱫ ᱨᱟᱫᱮ ᱨᱟᱪᱟ ᱥᱮᱫ ᱠᱮᱫᱟ᱾ ᱤᱱᱟᱹ ᱯᱚᱨᱮ ᱵᱟᱯᱞᱟ ᱚᱲᱟᱜ ᱨᱮ ᱦᱮᱡ ᱟᱠᱟᱱᱟ, ᱟᱡ ᱭᱩ ᱤᱫᱤ ᱟᱠᱟᱫᱮᱭᱟ᱾ ᱩᱱ ᱫᱚ ᱟᱡ ᱭᱩ ᱫᱚ ᱵᱟᱭ ᱵᱟᱲᱟᱭᱟ ᱥᱮᱨᱮᱧ ᱢᱟᱱᱮ ᱜᱤᱫᱽᱨᱟᱹ ᱚᱱᱠᱟᱭ ᱛᱤᱧᱟᱹ ᱟᱨᱠᱤ᱾ ᱦᱮᱸ, ᱟᱫᱚ ᱤᱫᱤ ᱠᱟᱫᱮᱭᱟ ᱱᱟᱜ ᱠᱷᱟᱱ ᱟᱞᱮ ᱥᱮᱫ ᱫᱚ ᱵᱟᱸᱫᱟᱯᱚᱱ ᱠᱚ ᱫᱩᱲᱩᱵ ᱟᱠᱟᱱᱟ, ᱵᱮᱥ ᱱᱚᱝᱠᱟᱭ ᱜᱤᱰᱤᱭᱮᱫᱟ ᱴᱷᱟᱲᱟᱝ ᱴᱷᱚᱲᱚᱝ, ᱜᱤᱫᱽᱨᱟᱹ ᱫᱚ ᱩᱥᱩᱨ ᱠᱟᱛᱮ ᱛᱮ ᱦᱮᱡ ᱟᱠᱟᱱ ᱛᱮ ᱞᱟᱹᱭᱫᱟ, "ᱮ ᱭᱩᱧ ᱥᱮᱨᱮᱧᱟ?" ᱫᱟ, "ᱮ ᱵᱮᱴᱟ, ᱫᱚᱝ ᱮᱱᱮᱡ ᱫᱚ ᱟᱹᱣᱨᱤ ᱪᱟᱹᱞᱩᱜ ᱫᱚᱭᱟ, ᱴᱟᱢᱟᱠ ᱛᱩᱢᱫᱟᱜ ᱠᱚ ᱩᱰᱩᱠ ᱦᱚᱪᱚ ᱠᱚᱢ, ᱛᱟᱨᱯᱚᱨᱮᱢ ᱥᱮᱨᱮᱧᱟ᱾" ᱫᱟ, "ᱵᱟᱝ, ᱤᱧ ᱫᱚ ᱫᱚᱢᱮ ᱥᱮᱨᱮᱧ ᱵᱩᱡᱷᱟᱹᱣ ᱟᱠᱟᱫᱤᱧᱟ᱾" ᱠᱩᱲᱤ ᱦᱚᱯᱚᱱᱮ ᱨᱟᱹᱜᱤ ᱡᱩᱛ ᱮᱱᱛᱮ, ᱫᱩᱲᱩᱵ ᱡᱩᱛ ᱮᱱᱛᱮ ᱞᱟᱹᱭᱫᱟ, "ᱮ ᱵᱮᱴᱟ, ᱫᱮᱞᱟ, ᱵᱟᱹᱭ ᱵᱟᱹᱭ ᱛᱮ ᱞᱩᱛᱩᱨ ᱨᱮ ᱥᱮᱨᱮᱧᱟᱹᱧ ᱢᱮ᱾" ᱜᱤᱫᱽᱨᱟᱹ ᱫᱚ ᱪᱮᱱ ᱮ ᱠᱷᱩᱞᱟᱹᱣ ᱠᱮᱫᱟ, ᱨᱟᱫᱟ ᱨᱟᱫᱟ ᱨᱟᱪᱟ ᱥᱮᱫ ᱦᱚᱴᱚ ᱟᱫᱮ᱾ ᱮᱸᱜᱟᱛᱮ ᱞᱩᱛᱩᱨ ᱵᱷᱩᱜᱟᱹᱜ ᱫᱚ ᱯᱮᱨᱮᱡ, "ᱮ, ᱪᱤᱠᱟᱹᱭ ᱫᱟᱢ ᱭᱟ?" "ᱟᱫᱚ ᱪᱤᱠᱟᱹᱭ ᱫᱟᱹᱧ, ᱠᱟᱠᱩ ᱞᱟᱹᱭ ᱠᱟᱣᱫᱤᱧᱟᱹ, ᱥᱮᱨᱮᱧ ᱢᱟᱱᱮ ᱵᱟᱭᱨᱮ, ᱚᱱᱟᱛᱮ ᱞᱩᱛᱩᱨ ᱨᱤᱧ ᱵᱟᱭᱨᱮᱭᱟᱫ ᱢᱮᱭᱟ᱾" ᱟᱪᱪᱷᱟ, ᱤᱱᱟᱹ ᱦᱩᱭᱱᱟ, ᱮᱸᱜᱟᱛᱮ 5 ᱵᱚᱪᱷᱚᱨᱮ ᱦᱩᱭᱱᱟ ᱩᱱᱤ ᱜᱤᱫᱽᱨᱟᱹ, 5 ᱵᱚᱪᱷᱚᱨ᱾ ᱟᱨ ᱟᱞᱮ ᱥᱮᱫ ᱫᱚ ᱯᱩᱨᱟᱹ ᱵᱩᱨᱩ ᱢᱮᱱᱟᱜᱼᱟ, ᱚᱞ ᱴᱳᱴᱟᱞ ᱵᱩᱨᱩ᱾ ᱟᱞᱮ ᱥᱮᱫ ᱰᱟᱝᱨᱟ ᱜᱟᱹᱲᱤ ᱪᱷᱟᱲᱟ ᱮᱴᱟᱜ ᱜᱟᱹᱲᱤ ᱜᱮ ᱦᱳᱲᱳ ᱜᱮ ᱵᱟᱢ ᱟᱹᱜᱩ ᱫᱟᱲᱮᱭᱟᱜᱼᱟ᱾ ᱛᱟᱦᱞᱮ ᱰᱟᱝᱨᱟ ᱜᱟᱹᱲᱤ ᱛᱮ ᱱᱟᱜ ᱠᱷᱟᱱ ᱜᱟᱹᱲᱣᱟᱹᱱ ᱠᱚ ᱫᱚᱦᱚ ᱠᱟᱫᱮᱭᱟ ᱩᱱᱤ ᱜᱤᱫᱽᱨᱟᱹ, ᱢᱟᱱᱮ ᱟᱞᱮ ᱥᱮᱫ ᱫᱚ ᱜᱟᱹᱲᱣᱟᱹᱱ ᱠᱚ ᱢᱮᱛᱟ ᱠᱚᱣᱟ ᱡᱟᱦᱟᱸᱭ ᱠᱚ ᱞᱟᱜᱟ ᱠᱚᱣᱟ᱾ ᱟᱫᱚ ᱠᱚ ᱫᱚᱦᱚ ᱠᱟᱫᱮᱭᱟ, ᱟᱫᱚ ᱦᱟᱲᱟᱢ ᱵᱩᱲᱦᱤ ᱠᱤᱱ ᱥᱮᱱ ᱟᱠᱟᱱᱟ᱾ ᱟᱫᱚ ᱫᱚᱢᱮ ᱠᱷᱤᱡᱞᱟᱹᱣᱮᱫ ᱠᱤᱱᱟ, ᱱᱚᱝᱠᱟ ᱠᱷᱤᱡᱞᱟᱹᱣᱮᱫ ᱠᱤᱱᱟ, ᱦᱮᱸ ᱫᱟᱫᱩ, ᱪᱮᱫᱟᱜ ᱥᱟᱰᱮ ᱠᱟᱱᱟ ᱰᱟᱝᱨᱟ ᱜᱟᱹᱲᱤ? ᱚᱠᱟᱨᱮ ᱥᱟᱰᱮ ᱠᱟᱱᱟ? ᱪᱮᱫ ᱠᱷᱟᱹᱛᱤᱨ ᱛᱮ ᱥᱟᱰᱮ ᱠᱟᱱᱟ? ᱟᱫᱚ ᱠᱤᱱ ᱢᱮᱛᱟᱭ ᱠᱟᱱᱟ, ᱮᱭᱟ, ᱡᱟᱦᱟᱸ ᱨᱮᱜᱮ ᱥᱟᱰᱮ, ᱡᱟᱦᱟᱸ ᱨᱮᱜᱮ ᱥᱟᱰᱮᱢ ᱟᱸᱡᱚᱢᱟ ᱛᱮᱦᱮᱧ ᱠᱷᱚᱱ, ᱚᱸᱰᱮ ᱜᱮ ᱯᱚᱲᱟ ᱢᱳᱵᱮᱞ ᱫᱩᱞᱟᱜ ᱢᱮ, ᱮᱸᱰᱮ ᱠᱷᱟᱱ ᱜᱮ ᱥᱟᱰᱮ ᱵᱚᱱᱫᱚᱜᱼᱟ᱾ ᱴᱷᱤᱠ ᱟᱪᱷᱮ, ᱰᱟᱝᱨᱟ ᱜᱟᱹᱲᱤ ᱨᱮ ᱫᱩᱞ ᱮᱫᱟᱭ, ᱵᱚᱱᱫᱚᱭᱮᱱᱟ᱾ ᱚᱲᱟᱜ ᱨᱮ ᱥᱮᱛᱟᱭ ᱨᱟᱜ ᱠᱮᱫᱟ, ᱦᱟᱣ, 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 ᱥᱮᱛᱟᱭ ᱨᱟᱜ ᱠᱮᱫᱟ᱾ ᱮᱸᱜᱟᱛᱮ ᱥᱮᱛᱟᱭ ᱫᱩᱞᱟᱭ ᱞᱟᱹᱜᱤᱫᱼᱟ, ᱱᱚᱝᱠᱟᱭ ᱞᱟᱜᱟ ᱟᱠᱟᱫᱮᱭᱟ, ᱱᱚᱝᱠᱟᱭ ᱞᱟᱜᱟ ᱟᱠᱟᱫᱮᱭᱟ, ᱥᱮᱛᱟ ᱢᱟᱭ ᱫᱟᱹᱲ ᱛᱟᱵ ᱠᱮᱫ, ᱵᱟᱭ ᱧᱟᱢ ᱞᱮᱫᱮᱭᱟ᱾ ᱚᱲᱟᱜ ᱨᱮ ᱥᱤᱞᱯᱤᱧ ᱮ ᱠᱷᱩᱞᱟᱹᱣ ᱠᱮᱫᱟ, ᱥᱤᱞᱯᱤᱧ ᱥᱟᱰᱮᱭᱮᱱᱟ, ᱚᱸᱰᱮᱭ ᱫᱩᱞ ᱮᱫᱟ᱾ ᱚᱲᱟᱜ ᱫᱟᱠᱟ ᱴᱩᱠᱩᱡ ᱠᱚᱸᱰᱮᱞᱮᱱᱟ, ᱫᱟᱠᱟ ᱴᱩᱠᱩᱡ ᱨᱮ ᱫᱩᱞ ᱮᱫᱟ᱾ ᱟᱫᱚ ᱦᱟᱲᱟᱢ ᱵᱩᱲᱦᱤ ᱠᱤᱱ ᱜᱤᱛᱤᱡ ᱟᱠᱟᱱᱟ, ᱚᱨ ᱛᱚᱡ ᱛᱚᱡ ᱵᱷᱚᱛᱚᱲ ᱵᱷᱚᱡ᱾ ᱮᱸᱜᱟᱛᱮ ᱜᱤᱛᱤᱡ ᱠᱟᱛᱮ ᱠᱟᱹᱢᱤ ᱞᱟᱸᱜᱟ ᱛᱚ, ᱫᱚᱢᱮ ᱠᱤᱱ ᱡᱟᱹᱯᱤᱫ ᱠᱮᱫᱟ, ᱦᱟᱲᱟᱢ ᱫᱚ ᱩᱫᱩᱨᱮ ᱪᱷᱩᱴᱟᱹᱣ ᱟᱠᱟᱱᱟ᱾ ᱮ ᱯᱩᱪᱩ, ᱜᱤᱫᱽᱨᱟᱹ ᱞᱩᱛᱩᱨ ᱥᱩᱨ ᱨᱮ ᱦᱮᱡ ᱠᱟᱛᱮ ᱞᱟᱹᱭᱫᱟ, "ᱪᱮᱫ ᱭᱟ? ᱪᱮᱫ ᱭᱟ?" ᱟᱨᱚ ᱞᱟᱹᱭᱫᱟ, "ᱮ, ᱤᱧ ᱫᱟᱫᱩᱣᱟᱜ ᱢᱩ ᱵᱷᱩᱜᱟᱹᱜ ᱨᱮ ᱥᱟᱰᱮ ᱠᱟᱱᱟ, ᱱᱚᱸᱰᱮ ᱦᱚᱸ ᱯᱚᱲᱟ ᱢᱳᱵᱮᱞ ᱫᱩᱞᱟᱜ ᱦᱩᱭᱩᱜᱼᱟ᱾" ᱜᱤᱫᱽᱨᱟᱹ ᱫᱚ ᱯᱚᱲᱟ ᱢᱳᱵᱮᱞ ᱯᱟᱸᱡᱟᱢ ᱪᱷᱩᱴᱟᱹᱣ ᱟᱠᱟᱱ, ᱦᱟᱲᱟᱢᱟᱜ ᱮ ᱫᱩᱞᱟᱜ ᱞᱟᱹᱜᱤᱫ᱾ ᱡᱚᱠᱷᱚᱱ ᱦᱟᱲᱟᱢᱟᱜ ᱫᱩᱞ ᱚᱠᱛᱮ ᱵᱩᱲᱦᱤ ᱮᱸᱜᱟᱛᱮ ᱜᱟᱹᱥᱤᱡ ᱜᱚᱫ ᱠᱟᱫᱟ, ᱟᱹᱰᱤ ᱠᱟᱞᱟᱨᱤᱝ ᱜᱟᱹᱥᱤᱡ᱾ ᱮᱸᱜᱟᱛᱮ ᱡᱚᱠᱷᱚᱱ ᱵᱩᱲᱦᱤ ᱜᱟᱹᱥᱤᱡ ᱠᱮᱫᱟ, ᱜᱤᱫᱽᱨᱟᱹᱭ ᱛᱷᱤᱨ ᱠᱟᱱᱟ, "ᱮ ᱵᱟᱵᱟ, ᱤᱧ ᱫᱟᱫᱩᱣᱟᱜ ᱥᱟᱰᱮ ᱥᱟᱰᱮ ᱛᱮ ᱤᱧ ᱵᱩᱰᱤ ᱜᱚᱣᱟᱜ ᱚᱠᱟᱨᱮ ᱥᱟᱰᱮ ᱠᱟᱱᱟ ᱭᱟ? ᱚᱠᱚᱭᱟᱜ ᱞᱟᱦᱟᱧ ᱫᱩᱞᱟᱜᱼᱟ? ᱡᱟᱦᱟᱸ ᱠᱟᱱ ᱜᱮ ᱵᱩᱰᱷᱤᱭᱟᱜ ᱜᱤᱧ ᱫᱩᱞᱟᱜᱼᱟ᱾" ᱟᱨᱚ ᱵᱩᱲᱦᱤ ᱠᱟᱥ, ᱜᱤᱫᱽᱨᱟᱹ ᱫᱚᱭ ᱧᱟᱢ ᱟᱠᱟᱫᱟ᱾ ᱡᱟᱹᱯᱤᱫ ᱠᱟᱛᱮ ᱯᱩᱨᱟᱹᱭ ᱫᱩᱞ ᱟᱫᱟ᱾ ᱡᱚᱠᱷᱚᱱ ᱦᱟᱲᱟᱢᱟᱜ ᱮ ᱫᱩᱞᱟᱜ ᱠᱟᱱᱟ, ᱦᱟᱲᱟᱢ ᱫᱚ ᱫᱟᱹᱲ ᱵᱮᱨᱮᱫ ᱠᱟᱱᱟ, "ᱦᱮ, ᱦᱮ, ᱦᱩᱴ, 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 ᱪᱤᱠᱟᱹᱭ ᱫᱟᱢ ᱭᱟ?" "ᱪᱤᱠᱟᱹᱭ ᱫᱟᱹᱧ, ᱜᱚᱴᱟ ᱥᱟᱰᱮ ᱠᱟᱱ ᱛᱟᱵᱤᱱᱟ, ᱟᱹᱵᱤᱱ ᱵᱤᱱ ᱞᱟᱹᱭ ᱠᱟᱣᱫᱤᱧᱟ ᱯᱚᱲᱟ ᱢᱳᱵᱤᱞ ᱫᱩᱞ, ᱤᱧ ᱫᱩᱧ ᱫᱩᱞᱟᱜ ᱠᱟᱱᱟ᱾ ᱚᱠᱟᱨᱮᱢ ᱫᱩᱞ ᱠᱟᱫᱟᱭᱟ? ᱵᱩᱰᱤ ᱜᱚᱣᱟᱜ ᱫᱷᱟᱲᱟ ᱨᱤᱧ ᱫᱩᱞ ᱠᱟᱫᱟ᱾ ᱦᱚᱯᱚᱱ ᱟᱭᱳ, ᱜᱤᱫᱽᱨᱟᱹ ᱥᱟᱵᱫᱷᱟᱱ ᱯᱮ ᱫᱚᱦᱚ ᱠᱚᱣᱟ, ᱮᱸᱜᱟᱛᱮ ᱥᱟᱰᱮ ᱢᱟᱰᱮ ᱠᱚᱨᱮ ᱢᱟᱭ ᱫᱩᱞᱟᱜ ᱜᱮ᱾ ᱫᱩᱞ ᱫᱚ ᱵᱟᱝ, ᱩᱱᱤ ᱫᱚ ᱥᱮᱸᱜᱮᱞᱮ ᱡᱩᱞᱟᱜ ᱠᱟᱱᱟ᱾ 12ᱴᱟ 5ᱮ ᱵᱟᱡᱟᱣ ᱛᱟᱢᱟ᱾ ᱱᱮᱛᱟᱨ ᱜᱤᱫᱽᱨᱟᱹ ᱫᱚ ᱵᱚᱱᱫᱚᱵᱟᱥ᱾ ᱤᱧ ᱡᱩᱫᱤ ᱠᱚ ᱜᱤᱫᱽᱨᱟᱹ ᱛᱤᱧᱟ ᱮᱠᱮᱱ ᱠᱩᱲᱤ ᱜᱤᱫᱽᱨᱟᱹ, ᱮᱸᱜᱟᱛᱮ 12ᱴᱤ ᱠᱚ ᱦᱩᱭᱩᱜ ᱢᱟ᱾ ᱟᱨ ᱟᱞᱮ ᱥᱮᱫ ᱫᱚ ᱡᱚᱝᱜᱚᱞ ᱢᱚᱦᱚᱞ ᱪᱟᱹᱞᱩ ᱟᱠᱟᱱᱟ, ᱮᱸᱜᱟᱛᱮ 25,000 ᱴᱟᱠᱟ ᱠᱟᱛᱮ ᱴᱟᱠᱟ ᱧᱟᱢᱚᱜ ᱠᱟᱱᱟ᱾ ᱟᱨ ᱦᱚᱸᱜᱼᱚᱭ ᱛᱚ 50 ᱴᱟᱠᱟ ᱠᱟᱛᱮ ᱯᱚᱭᱥᱟᱧ ᱮᱢᱟ ᱠᱚᱣᱟ, ᱟᱨ 3 ᱠᱮᱡᱤ ᱠᱟᱛᱮ ᱢᱤᱫ ᱦᱚᱲ ᱢᱤᱫ ᱦᱚᱲ ᱡᱩᱫᱤ ᱞᱟᱹᱰᱩ ᱠᱚ ᱟᱹᱜᱩᱭᱟ, ᱵᱟᱵᱟ ᱨᱮ, ᱮᱸᱜᱟᱛᱮ ᱢᱚᱴᱟ ᱪᱟᱵᱟᱜ ᱟᱹᱧ, ᱤᱧ ᱦᱚᱸ ᱥᱟᱱᱟ ᱢᱮᱱᱟᱜ ᱛᱤᱧᱟᱹ᱾ ᱮᱱᱟᱱ ᱠᱷᱚᱱᱤᱧ ᱞᱟᱹᱭᱫᱟ, ᱮᱴᱟᱜ ᱠᱚᱲᱟ ᱠᱚ ᱞᱮᱠᱟ ᱟᱨᱠᱤ, ᱢᱚᱴᱟ ᱨᱮᱱᱟᱜ ᱟᱨᱠᱤ᱾ ᱟᱫᱚᱢ ᱪᱤᱠᱟᱹᱭᱟ ᱵᱷᱟᱹᱭ, ᱪᱟᱵᱟ ᱟᱠᱟᱱᱟ᱾ ᱟᱪᱪᱷᱟ, ᱢᱟᱹᱫᱟᱹᱲᱤᱭᱟᱹ ᱠᱚᱲᱟ ᱠᱚ ᱵᱮᱥᱤ ᱟᱞᱚᱯᱮ ᱵᱤᱞᱚᱢ ᱛᱟᱵᱚᱱᱟ, ᱪᱚᱞᱚ᱾ ᱢᱟᱹᱭ ᱢᱮᱨᱤ ᱴᱩᱰᱩᱣᱟᱜ